ᱛᱮᱦᱮᱧᱟᱜ ᱯᱩᱭᱞᱩ ᱠᱩᱠᱞᱤ, ᱥᱟᱱᱛᱟᱲ ᱥᱟᱶᱛᱟ ᱨᱮ ᱵᱟᱵᱟ ᱦᱚᱲ ᱠᱚᱣᱟᱜ ᱛᱤᱨᱮ ᱛᱟᱦᱮᱱ ᱡᱟᱹᱛᱤᱭᱟᱹᱨᱤ ᱥᱚᱱᱛᱚᱠ ᱪᱤᱱᱦᱟᱹ ᱫᱚ ᱪᱮᱫ ᱵᱚ ᱢᱮᱛᱟᱜ ᱠᱟᱱᱟ? ᱥᱟᱱᱛᱟᱲ ᱥᱟᱶᱛᱟ ᱨᱮ ᱵᱟᱵᱟ ᱦᱚᱲ ᱠᱚᱣᱟᱜ ᱛᱤᱨᱮ ᱛᱟᱦᱮᱱ ᱡᱟᱹᱛᱤᱭᱟᱹᱨᱤ ᱥᱚᱱᱛᱚᱠ ᱪᱤᱱᱦᱟᱹ ᱫᱚ ᱪᱮᱫ ᱵᱚ ᱢᱮᱛᱟᱜ ᱠᱟᱱᱟ? ᱞᱟᱹᱱᱟᱹᱭ᱾ ᱥᱟᱱᱛᱟᱲ ᱥᱟᱶᱛᱟ ᱨᱮ ᱵᱟᱵᱟ ᱦᱚᱲ ᱠᱚᱣᱟᱜ ᱛᱤᱨᱮ ᱛᱟᱦᱮᱱ ᱡᱟᱹᱛᱤᱭᱟᱹᱨᱤ ᱥᱚᱱᱛᱚᱠ ᱪᱤᱱᱦᱟᱹ ᱫᱚ ᱥᱤᱠᱷᱟᱹ ᱵᱚ ᱢᱮᱛᱟᱜ ᱠᱟᱱᱟ᱾ ᱫᱚᱥᱟᱨ ᱠᱩᱠᱞᱤ, ᱠᱷᱮᱨᱣᱟᱞ ᱥᱚᱢᱟᱡᱽ ᱨᱮᱱᱟᱜ ᱟᱹᱱ ᱟᱹᱨᱤ ᱫᱚ ᱚᱠᱟᱨᱮ ᱫᱩᱲᱩᱵ ᱠᱟᱛᱮ ᱠᱚ ᱵᱮᱱᱟᱣ ᱞᱮᱫᱟ? ᱠᱷᱮᱨᱣᱟᱞ ᱥᱚᱢᱟᱡᱽ ᱨᱮᱱᱟᱜ ᱟᱹᱱ ᱟᱹᱨᱤ ᱫᱚ ᱚᱠᱟᱨᱮ ᱫᱩᱲᱩᱵ ᱠᱟᱛᱮ ᱠᱚ ᱵᱮᱱᱟᱣ ᱞᱮᱫᱟ? ᱞᱟᱹᱱᱟᱹᱭ᱾ ᱠᱷᱮᱨᱣᱟᱞ ᱥᱚᱢᱟᱡᱽ ᱨᱮᱱᱟᱜ ᱟᱹᱱ ᱟᱹᱨᱤ ᱫᱚ ᱞᱩᱜᱩ ᱵᱩᱨᱩ ᱜᱷᱟᱱᱴᱟ ᱵᱟᱲᱤ ᱫᱚᱨᱵᱟᱨ ᱪᱟᱹᱴᱟᱹᱱᱤ ᱨᱮ ᱫᱩᱲᱩᱵ ᱠᱟᱛᱮ ᱠᱚ ᱵᱮᱱᱟᱣ ᱞᱮᱫᱟ᱾ ᱛᱮᱥᱟᱨ ᱠᱩᱠᱞᱤ, ᱥᱟᱠᱟᱢ ᱚᱲᱮᱡ ᱢᱮᱱᱛᱮ ᱫᱚ ᱪᱮᱫ ᱵᱩᱡᱷᱟᱹᱜᱼᱟ? ᱥᱟᱠᱟᱢ ᱚᱲᱮᱡ ᱢᱮᱱᱛᱮ ᱫᱚ ᱪᱮᱫ ᱵᱩᱡᱷᱟᱹᱜᱼᱟ? ᱞᱟᱹᱱᱟᱹᱭ᱾ ᱡᱩᱨᱤ ᱯᱟᱹᱨᱤ ᱠᱤᱱᱟᱜ ᱥᱟᱹᱜᱟᱹᱭ ᱛᱚᱯᱟᱜ ᱥᱮ ᱵᱟᱯᱟᱜ ᱜᱮ ᱥᱟᱠᱟᱢ ᱚᱲᱮᱡ ᱢᱮᱱᱛᱮ ᱵᱩᱡᱷᱟᱹᱜᱼᱟ᱾ ᱯᱩᱱᱟᱜ ᱠᱩᱠᱞᱤ, ᱟᱠᱷᱲᱟ ᱨᱮ ᱵᱤᱫ ᱟᱠᱟᱱ ᱠᱟᱨᱟᱢ ᱫᱚ ᱚᱠᱚᱭᱮ ᱫᱷᱩᱛᱤᱭᱟ? ᱟᱠᱷᱲᱟ ᱨᱮ ᱵᱤᱫ ᱟᱠᱟᱱ ᱠᱟᱨᱟᱢ ᱫᱚ ᱚᱠᱚᱭᱮ ᱫᱷᱩᱛᱤᱭᱟ? ᱞᱟᱹᱱᱟᱹᱭ᱾ ᱟᱠᱷᱲᱟ ᱨᱮ ᱵᱤᱫ ᱟᱠᱟᱱ ᱠᱟᱨᱟᱢ ᱫᱚ ᱱᱟᱭᱠᱮ ᱵᱩᱲᱦᱤᱭᱮ ᱫᱷᱩᱛᱤᱭᱟ᱾ ᱢᱮᱱᱠᱷᱟᱱ ᱱᱟᱦᱟᱜ ᱫᱚ ᱢᱟᱹᱡᱷᱤ ᱵᱩᱲᱦᱤ ᱵᱟᱝᱠᱷᱟᱱ ᱜᱚᱰᱮᱛ ᱵᱩᱲᱦᱤ ᱛᱤᱠᱤᱱ ᱜᱮ ᱱᱟᱭᱠᱮ ᱵᱩᱲᱦᱤᱭᱟᱜ ᱠᱟᱹᱢᱤ ᱫᱚᱠᱤᱱ ᱛᱚᱨᱟᱣ ᱮᱫᱟ᱾ ᱢᱚᱬᱮᱭᱟᱜ ᱠᱩᱠᱞᱤ, ᱨᱤᱢᱤᱞ ᱜᱟᱛᱤᱧ ᱚᱱᱚᱬᱦᱮ ᱫᱚ ᱚᱠᱚᱭᱮ ᱚᱞ ᱟᱠᱟᱫᱟ? ᱨᱤᱢᱤᱞ ᱜᱟᱛᱤᱧ ᱚᱱᱚᱬᱦᱮ ᱫᱚ ᱚᱠᱚᱭᱮ ᱚᱞ ᱟᱠᱟᱫᱟ? ᱞᱟᱹᱱᱟᱹᱭ᱾ ᱨᱤᱢᱤᱞ ᱜᱟᱛᱤᱧ ᱚᱱᱚᱬᱦᱮ ᱫᱚ ᱦᱚᱨᱤᱦᱚᱨ ᱦᱟᱸᱥᱫᱟᱭ ᱚᱞ ᱟᱠᱟᱫᱟ᱾ ᱛᱩᱨᱩᱭᱟᱜ ᱠᱩᱠᱞᱤ, ᱠᱟᱹᱞᱠᱟᱹ ᱦᱟᱹᱴᱩᱵ ᱵᱷᱮᱱᱛᱟ ᱢᱮᱱᱮᱛ ᱫᱚ ᱪᱮᱫ ᱠᱟᱱᱟ? ᱠᱟᱹᱞᱠᱟᱹ ᱦᱟᱹᱴᱩᱵ ᱵᱷᱮᱱᱛᱟ ᱢᱮᱱᱮᱛ ᱫᱚ ᱪᱮᱫ ᱠᱟᱱᱟ? ᱞᱟᱹᱱᱟᱹᱭ᱾ ᱠᱟᱹᱞᱠᱟᱹ ᱦᱟᱹᱴᱩᱵ ᱵᱷᱮᱱᱛᱟ ᱢᱮᱱᱮᱛ ᱫᱚ ᱪᱟᱹᱰᱤ ᱢᱮᱨᱚᱢ᱾ ᱮᱭᱟᱭ ᱨᱮᱱᱟᱜ ᱠᱩᱠᱞᱤ, ᱥᱟᱶᱦᱮᱫ ᱫᱚ ᱛᱤᱱ ᱛᱷᱚᱠ ᱨᱮ ᱦᱟᱹᱴᱤᱧ ᱟᱠᱟᱱᱟ ᱟᱨ ᱪᱮᱫ ᱪᱮᱫ ᱠᱚ? ᱥᱟᱶᱦᱮᱫ ᱫᱚ ᱛᱤᱱ ᱛᱷᱚᱠ ᱨᱮ ᱦᱟᱹᱴᱤᱧ ᱟᱠᱟᱱᱟ ᱟᱨ ᱪᱮᱫ ᱪᱮᱫ ᱠᱚ? ᱞᱟᱹᱱᱟᱹᱭ᱾ ᱥᱟᱶᱦᱮᱫ ᱫᱚ ᱵᱟᱨ ᱛᱷᱚᱠ ᱨᱮ ᱦᱟᱹᱴᱤᱧ ᱟᱠᱟᱱᱟ᱾ ᱢᱤᱫ ᱫᱚ ᱨᱚᱲ ᱥᱟᱶᱦᱮᱫ ᱟᱨ ᱫᱚᱥᱟᱨ ᱫᱚ ᱚᱞ ᱥᱟᱶᱦᱮᱫ᱾ ᱤᱨᱟᱹᱞ ᱨᱮᱱᱟᱜ ᱠᱩᱠᱞᱤ, ᱟᱹᱜᱤᱞ ᱦᱟᱯᱲᱟᱢ ᱠᱚᱣᱟᱜ ᱥᱚᱱᱟ ᱡᱩᱜᱽ ᱫᱚ ᱚᱠᱟᱨᱮ ᱛᱟᱦᱮᱸ ᱠᱟᱱᱟ? ᱟᱹᱜᱤᱞ ᱦᱟᱯᱲᱟᱢ ᱠᱚᱣᱟᱜ ᱥᱚᱱᱟ ᱡᱩᱜᱽ ᱫᱚ ᱚᱠᱟᱨᱮ ᱛᱟᱦᱮᱸ ᱠᱟᱱᱟ? ᱞᱟᱹᱱᱟᱹᱭ᱾ ᱟᱹᱜᱤᱞ ᱦᱟᱯᱲᱟᱢ ᱠᱚᱣᱟᱜ ᱥᱚᱱᱟ ᱡᱩᱜᱽ ᱫᱚ ᱪᱟᱹᱭ ᱡᱟᱢᱯᱟᱨ ᱨᱮ ᱛᱟᱦᱮᱸ ᱠᱟᱱᱟ᱾ ᱟᱨᱮ ᱨᱮᱱᱟᱜ ᱠᱩᱠᱞᱤ, ᱫᱟᱲᱮ ᱜᱮ ᱫᱷᱚᱱ, ᱱᱚᱣᱟ ᱜᱟᱭᱟᱱ ᱯᱩᱛᱷᱤ ᱫᱚ ᱚᱠᱚᱭᱮ ᱚᱞ ᱟᱠᱟᱫᱟ? ᱫᱟᱲᱮ ᱜᱮ ᱫᱷᱚᱱ, ᱱᱚᱣᱟ ᱜᱟᱭᱟᱱ ᱯᱩᱛᱷᱤ ᱫᱚ ᱚᱠᱚᱭᱮ ᱚᱞ ᱟᱠᱟᱫᱟ? ᱞᱟᱹᱱᱟᱹᱭ, ᱫᱟᱲᱮ ᱜᱮ ᱫᱷᱚᱱ, ᱱᱚᱣᱟ ᱜᱟᱭᱟᱱ ᱯᱩᱛᱷᱤ ᱫᱚ ᱯᱚᱱᱰᱤᱛ ᱨᱟᱹᱜᱷᱩᱱᱟᱛᱷ ᱢᱩᱨᱢᱩᱭ ᱚᱞ ᱟᱠᱟᱫᱟ᱾ 10 ᱨᱮᱱᱟᱜ ᱠᱩᱠᱞᱤ ᱥᱮ ᱛᱮᱦᱮᱧᱟᱜ ᱢᱩᱪᱟᱹᱫ ᱠᱩᱠᱞᱤ, ᱡᱚᱱᱡᱟᱛᱤ ᱠᱚ ᱢᱩᱫᱽᱨᱮ ᱚᱠᱚᱭ ᱡᱚᱱᱡᱟᱛᱤ ᱠᱚᱫᱚ ᱚᱲᱟᱜ ᱵᱷᱤᱛ ᱨᱮ ᱪᱤᱛᱟᱹᱨ ᱠᱚ ᱵᱮᱱᱟᱣ ᱠᱚᱣᱟ? ᱡᱚᱱᱡᱟᱛᱤ ᱠᱚ ᱢᱩᱫᱽᱨᱮ ᱚᱠᱚᱭ ᱡᱚᱱᱡᱟᱛᱤ ᱠᱚᱫᱚ ᱚᱲᱟᱜ ᱵᱷᱤᱛ ᱨᱮ ᱪᱤᱛᱟᱹᱨ ᱠᱚ ᱵᱮᱱᱟᱣ ᱠᱚᱣᱟ? ᱞᱟᱹᱱᱟᱹᱭ, ᱡᱚᱱᱡᱟᱛᱤ ᱠᱚ ᱢᱩᱫᱽᱨᱮ ᱥᱟᱱᱛᱟᱞ ᱡᱚᱱᱡᱟᱛᱤ ᱫᱚ ᱚᱲᱟᱜ ᱵᱷᱤᱛ ᱨᱮ ᱪᱤᱛᱟᱹᱨ ᱠᱚ ᱵᱮᱱᱟᱣ ᱠᱚᱣᱟ᱾